हम होली नहीं मनाएंगे। ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱭᱩᱴᱩᱵᱽ ᱪᱮᱱᱮᱞ ᱯᱟᱦᱴᱟ ᱥᱮᱫ ᱠᱷᱚᱱ ᱛᱤᱦᱤᱧ ᱤᱧ ᱛᱤᱦᱤᱧ ᱜᱟᱯᱟ ᱡᱟᱦᱟᱸᱴᱟᱜ ᱱᱚᱣᱟ ᱦᱤᱱᱫᱩᱵᱟᱫᱤᱭᱟᱜ ᱥᱮ ᱪᱷᱟᱹᱛᱤᱠᱵᱟᱫᱤᱭᱟᱜ ᱡᱟᱦᱟᱸᱴᱟᱜ ᱯᱚᱨᱚᱵᱽ ᱪᱟᱞᱟᱜ ᱠᱟᱱ ᱛᱟᱠᱚ, ᱱᱚᱣᱟ ᱯᱚᱨᱚᱵᱽ ᱠᱚ ᱤᱫᱤ ᱠᱟᱛᱮ ᱛᱷᱚᱲᱟ ᱜᱟᱱ ᱤᱧ ᱜᱚᱴᱟ ᱫᱤᱥᱚᱢ ᱨᱮᱱ ᱦᱚᱲ ᱤᱧ ᱵᱤᱪᱟᱹᱨᱤᱧ ᱞᱟᱹᱭ ᱟᱵᱚᱣᱟ᱾ ᱟᱨ ᱵᱤᱪᱟᱹᱨ ᱫᱚ ᱱᱚᱣᱟ ᱠᱟᱱ ᱜᱮᱭᱟ, ᱯᱚᱨᱚᱵᱽ ᱢᱟᱱᱮ ᱫᱚ ᱱᱚᱣᱟ ᱯᱚᱨᱚᱵᱽ ᱪᱟᱞᱟᱜ ᱠᱟᱱ ᱛᱟᱠᱚᱣᱟ, ᱱᱚᱣᱟ ᱦᱳᱞᱤ ᱯᱚᱨᱚᱵᱽ ᱥᱟᱹᱨᱫᱤ ᱠᱟᱱᱟ, ᱱᱚᱣᱟ ᱫᱚ ᱛᱤᱦᱤᱧ ᱜᱟᱯᱟ ᱪᱟᱞᱟᱜ ᱠᱟᱱᱟ᱾ ᱱᱚᱣᱟ ᱦᱳᱞᱤ ᱯᱚᱨᱚᱵᱽ ᱨᱮ ᱟᱵᱚ ᱥᱟᱱᱛᱟᱞ ᱠᱚᱣᱟᱜ, ᱟᱵᱚ ᱠᱷᱮᱨᱣᱟᱲ ᱡᱟᱹᱛᱤᱣᱟᱜ ᱥᱮ ᱟᱵᱚ ᱟᱹᱫᱤᱵᱟᱹᱥᱤ ᱥᱚᱢᱟᱡᱽ ᱫᱚ ᱱᱚᱣᱟ ᱦᱳᱞᱤ ᱯᱚᱨᱚᱵᱽ ᱫᱚ ᱢᱟᱱᱟᱣ ᱫᱚᱨᱠᱟᱨ ᱠᱟᱱᱟ ᱥᱮ ᱵᱟᱝ ᱢᱟᱱᱟᱣ ᱫᱚᱨᱠᱟᱨ ᱠᱟᱱᱟ, ᱚᱱᱟ ᱤᱫᱤ ᱠᱟᱛᱮ ᱵᱤᱪᱟᱹᱨ ᱤᱧ ᱜᱚᱴᱟ ᱫᱤᱥᱚᱢ ᱨᱮᱱ ᱦᱚᱲᱤᱧ ᱫᱚᱦᱚ ᱟᱵᱚ ᱠᱟᱱᱟ᱾ ᱟᱨ ᱱᱚᱣᱟ ᱫᱚᱵᱚᱱ ᱵᱤᱪᱟᱹᱨᱚᱜ ᱢᱟ᱾ ᱵᱤᱪᱟᱹᱨ ᱫᱚ ᱱᱚᱣᱟ ᱠᱟᱱ ᱜᱮᱭᱟ, ᱦᱳᱞᱤ ᱫᱚ ᱢᱤᱫᱴᱮᱱ ᱪᱷᱟᱹᱛᱤᱠ ᱥᱚᱢᱟᱡᱽ ᱞᱮᱠᱟᱛᱮ, ᱦᱤᱱᱫᱩ ᱥᱚᱢᱟᱡᱽ ᱞᱮᱠᱟᱛᱮ, ᱱᱚᱣᱟ ᱫᱚ ᱢᱤᱫᱴᱮᱱ ᱟᱠᱚᱣᱟᱜ ᱵᱟᱨᱥᱤᱠ ᱨᱮᱱᱟᱜ ᱢᱤᱫᱴᱮᱱ ᱯᱚᱨᱚᱵᱽ ᱠᱟᱱ ᱛᱟᱠᱚᱣᱟ, ᱪᱷᱟᱹᱛᱤᱠ ᱠᱚᱣᱟᱜ ᱯᱚᱨᱚᱵᱽ ᱠᱟᱱᱟ᱾ ᱟᱨ ᱱᱚᱣᱟ ᱫᱚ ᱢᱤᱫᱴᱮᱱ ᱡᱟᱹᱥᱟᱱ ᱯᱚᱨᱚᱵᱽ ᱠᱟᱱᱟ, ᱡᱮᱞᱮᱠᱟ ᱟᱵᱚ ᱠᱚᱣᱟᱜ ᱫᱚ ᱢᱟᱱᱮ ᱢᱤᱫᱴᱮᱱ ᱚᱱᱟ ᱥᱚᱨᱦᱟᱭ ᱯᱚᱨᱚᱵᱽ ᱡᱟᱦᱟᱸᱴᱟᱜ ᱵᱟᱵᱚᱱ ᱢᱮᱛᱟᱣᱟᱜᱼᱟ, ᱱᱚᱣᱟ ᱥᱚᱨᱦᱟᱭ ᱯᱚᱨᱚᱵᱽ ᱨᱮᱫᱚ ᱟᱵᱚᱨᱮᱱ ᱜᱚᱜᱚ ᱦᱚᱲ ᱠᱚ ᱥᱮ ᱵᱟᱹᱦᱩ ᱵᱤᱴᱤ ᱠᱚ ᱡᱟᱦᱟᱸ ᱜᱮ ᱢᱮᱱᱟᱜ ᱱᱚᱝᱠᱟ, ᱚᱱᱮ ᱥᱚᱨᱦᱟᱭ ᱮᱱᱮᱡ ᱞᱟᱹᱜᱤᱫ ᱛᱮ ᱡᱟᱦᱟᱸ ᱠᱚ ᱩᱰᱩᱠᱚᱜ, ᱱᱚᱣᱟ ᱫᱚ ᱚᱱᱟ ᱥᱮᱨᱮᱧ ᱨᱮ ᱵᱟᱠᱚ ᱥᱮᱨᱮᱧ ᱠᱟᱫᱟ ᱡᱮ ᱚᱱᱟ ᱢᱚᱬᱮ ᱢᱟᱦᱟ ᱫᱤᱱ ᱫᱚ ᱱᱟᱭᱚ ᱵᱚᱞᱮ ᱟᱞᱚᱢ ᱢᱟᱱᱟᱭᱤᱧ᱾ ᱟᱫᱚ ᱱᱚᱣᱟ ᱫᱚ ᱚᱱᱟ ᱥᱚᱨᱦᱟᱭ ᱨᱮᱱᱟᱜ ᱚᱱᱟ ᱢᱟᱨᱮ ᱥᱮᱨᱮᱧ ᱠᱟᱱᱟ᱾ ᱚᱱᱮ ᱚᱱᱠᱟ ᱜᱮ ᱱᱚᱣᱟ ᱦᱳᱞᱤ ᱯᱚᱨᱚᱵᱽ ᱨᱮᱫᱚ ᱫᱤᱠᱩ ᱠᱚᱨᱮᱱ ᱵᱟᱹᱦᱩ ᱠᱚ, ᱵᱤᱴᱤ ᱠᱚ, ᱠᱩᱲᱤ ᱠᱚ, ᱠᱚᱲᱟ ᱠᱚ, ᱵᱟᱵᱟ ᱦᱚᱲ ᱠᱚ, ᱪᱷᱟᱹᱛᱤᱠ ᱥᱚᱢᱟᱡᱽ ᱨᱮᱱ, ᱦᱤᱱᱫᱩ ᱥᱚᱢᱟᱡᱽ ᱨᱮᱱ ᱱᱚᱣᱟ ᱦᱳᱞᱤ ᱯᱚᱨᱚᱵᱽ ᱫᱚ ᱢᱤᱫᱴᱮᱱ ᱚᱱᱮ ᱟᱲᱟᱜ ᱠᱟᱹᱧ ᱢᱮ ᱵᱚᱞᱮ, ᱟᱠᱚᱣᱟᱜ ᱥᱚᱢᱟᱡᱽ ᱞᱮᱠᱟᱛᱮ ᱢᱮᱱᱟᱜᱼᱟ᱾ ᱤᱧ ᱫᱚ ᱡᱟᱦᱟᱸᱭ ᱴᱷᱮᱡ ᱜᱮ ᱜᱟᱱᱚᱜ ᱠᱟᱱ ᱩᱱᱤ ᱜᱮ ᱤᱧ ᱫᱚ ᱦᱳᱞᱤ ᱨᱮᱱᱟᱝ ᱱᱚᱣᱟ ᱦᱳᱞᱤ ᱨᱚᱝ ᱡᱟᱦᱟᱸᱴᱟᱜ ᱠᱟᱱᱟ, ᱟᱵᱤᱨ ᱠᱟᱱᱟ, ᱭᱟ ᱜᱮᱞᱟ ᱨᱚᱝ ᱠᱟᱱᱟ, ᱤᱧ ᱫᱚ ᱡᱟᱦᱟᱸᱭᱴᱟᱜ ᱜᱮ ᱵᱟᱹᱦᱩ ᱠᱟᱱᱟᱭ, ᱵᱤᱴᱤ ᱠᱟᱱᱟᱭ, ᱜᱚᱜᱚ ᱦᱚᱲ ᱠᱟᱱᱟᱭ, ᱡᱟᱦᱟᱸᱭᱴᱟᱜ ᱜᱮ ᱜᱟᱥᱟᱣᱟᱭ ᱢᱮ, ᱡᱟᱦᱟᱸᱭᱴᱟᱜ ᱜᱮ ᱞᱟᱜᱟᱣᱟᱭ ᱢᱮ, ᱪᱟᱦᱮ ᱵᱚᱦᱚᱜ ᱨᱮᱢ ᱞᱟᱜᱟᱣᱟᱭ, ᱢᱚᱞᱚᱝ ᱨᱮᱢ ᱞᱟᱜᱟᱣᱟᱭ, ᱪᱟᱦᱮ ᱪᱮᱦᱨᱟ ᱨᱮᱢ ᱞᱟᱜᱟᱣᱟᱭ, ᱡᱟᱦᱟᱸᱴᱟᱜ ᱜᱮ ᱞᱟᱜᱟᱣᱟᱭ ᱢᱮ, ᱠᱳᱭ ᱟᱯᱚᱛᱛᱤ ᱵᱟᱹᱱᱩᱜᱼᱟ, ᱢᱟᱱᱮ ᱪᱷᱳᱲ ᱜᱮᱛᱟ ᱠᱚᱣᱟ ᱱᱚᱣᱟ ᱨᱮᱫᱚ᱾ ᱦᱤᱱᱫᱩ ᱯᱨᱚᱛᱷᱟ, ᱦᱤᱱᱫᱩ ᱥᱚᱢᱟᱡᱽ ᱞᱮᱠᱟᱛᱮ᱾ ᱟᱨ ᱱᱚᱣᱟ ᱨᱮ ᱚᱱᱟ ᱠᱷᱟᱹᱛᱤᱨ ᱛᱮ ᱢᱤᱫᱴᱮᱱ ᱯᱚᱨᱚᱵᱽ ᱦᱚᱸᱠᱚ ᱢᱟᱱᱟᱣᱟ, ᱢᱤᱫᱴᱮᱱ ᱡᱚᱥᱚᱱ ᱦᱚᱸᱠᱚ ᱢᱟᱱᱟᱣᱟ᱾ ᱟᱨ ᱚᱱᱟ ᱢᱟᱫᱽᱫᱷᱚᱢ ᱛᱮ ᱩᱨᱩᱢ ᱵᱩᱥᱩᱢ, ᱢᱟᱱᱮ ᱮᱠᱫᱚᱢ ᱨᱚᱝ ᱛᱮ, ᱟᱵᱤᱨ ᱛᱮ, ᱜᱤᱞᱟ ᱨᱚᱝ ᱛᱮ, ᱢᱟᱱᱮ ᱯᱩᱨᱟᱹ ᱠᱮ ᱯᱩᱨᱟᱹ ᱮᱠᱫᱚᱢ ᱨᱚᱝ ᱵᱤᱨᱚᱝᱜᱤ ᱪᱟᱵᱟ ᱠᱚᱜᱼᱟ ᱠᱚ ᱚᱱᱟ ᱦᱳᱞᱤ ᱮᱱᱮᱡ ᱮᱱᱮᱡ ᱛᱮ᱾ ᱱᱚᱣᱟ ᱫᱚ 2 ᱫᱤᱱ 3 ᱫᱤᱱ ᱨᱮᱱᱟᱜ ᱯᱚᱨᱚᱵᱽ ᱠᱟᱱ ᱛᱟᱠᱚᱣᱟ᱾ ᱟᱫᱚ ᱪᱤᱱᱛᱟᱹ ᱵᱤᱥᱚᱭ ᱫᱚ ᱱᱤᱭᱟᱹ ᱜᱮ ᱵᱩᱡᱷᱟᱹᱜ ᱠᱟᱱᱟ ᱵᱷᱟᱹᱭ, ᱟᱵᱚᱨᱮᱱ ᱢᱟᱨᱟᱝ ᱢᱟᱨᱟᱝ ᱥᱟᱱᱛᱟᱲ ᱥᱚᱢᱟᱡᱽ ᱨᱮ ᱱᱚᱝᱠᱟ ᱦᱚᱸ ᱱᱤᱛᱚᱝ ᱧᱮᱞᱚᱜ ᱠᱟᱱᱟ, ᱱᱚᱣᱟ ᱦᱳᱞᱤ ᱯᱚᱨᱚᱵᱽ ᱟᱵᱚᱨᱮᱱ ᱠᱚ ᱟᱯᱱᱟᱨ ᱟᱠᱟᱫᱟ ᱡᱟᱭᱜᱟ ᱡᱟᱭᱜᱟ ᱨᱮ᱾ ᱥᱮ ᱦᱳᱞᱤ ᱯᱚᱨᱚᱵᱽ ᱜᱮ ᱥᱟᱹᱨᱤ ᱜᱮ ᱟᱵᱚ ᱠᱷᱮᱨᱣᱟᱲ ᱡᱟᱹᱛᱤᱣᱟᱜ ᱠᱟᱱᱟ? ᱦᱳᱞᱤ ᱯᱚᱨᱚᱵᱽ ᱪᱮ ᱟᱵᱚ ᱥᱟᱹᱨᱤ ᱜᱮ ᱱᱚᱣᱟ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚᱣᱟᱜ ᱠᱟᱱᱟ? ᱱᱚᱣᱟ ᱫᱚ ᱥᱟᱶᱛᱟ ᱥᱚᱢᱟᱡᱽ ᱡᱩᱫᱤᱢ ᱯᱟᱸᱡᱟ ᱞᱮᱠᱷᱟᱡ, ᱥᱟᱶᱛᱟ ᱠᱚᱣᱟᱜ ᱱᱟᱜᱟᱢ ᱡᱩᱫᱤᱢ ᱧᱮᱞ ᱞᱮᱠᱷᱟᱡ, ᱥᱟᱶᱛᱟ ᱠᱚᱣᱟᱜ ᱤᱛᱤᱦᱟᱥ ᱡᱩᱫᱤᱢ ᱧᱮᱞ ᱞᱮᱠᱷᱟᱡ, ᱥᱟᱶᱛᱟ ᱠᱚᱣᱟᱜ ᱟᱹᱨᱤᱪᱟᱹᱞᱤ ᱡᱩᱫᱤᱢ ᱧᱮᱞ ᱞᱮᱠᱷᱟᱡ, ᱚᱠᱟᱴᱟᱜ ᱵᱤᱱᱫᱩ ᱨᱮᱦᱚᱸ, ᱚᱠᱟᱴᱟᱜ ᱱᱟᱜᱟᱢ ᱨᱮᱦᱚᱸ, ᱚᱠᱟᱴᱟᱜ ᱟᱹᱨᱤᱪᱟᱹᱞᱤ ᱨᱮᱦᱚᱸ ᱦᱳᱞᱤ ᱯᱚᱨᱚᱵᱽ ᱫᱚ ᱟᱵᱚᱣᱟᱜ ᱫᱚ ᱮᱠᱟᱞ ᱟᱨ ᱮᱠᱟᱞ ᱢᱟᱱᱟ ᱜᱮᱭᱟ᱾ ᱚᱠᱟᱴᱟᱜ ᱥᱟᱶᱛᱟ ᱥᱚᱢᱟᱡᱽ ᱨᱮᱦᱚᱸ ᱵᱟᱭ ᱢᱮᱱᱮᱫ ᱠᱟᱱᱟ ᱠᱩᱲᱤ ᱜᱤᱫᱽᱨᱟᱹ ᱟᱢ ᱨᱚᱝ ᱞᱟᱜᱟᱣᱟᱭ ᱢᱮ, ᱟᱹᱵᱤᱨ ᱞᱟᱜᱟᱣᱟᱭ ᱢᱮ᱾ ᱢᱮᱱᱠᱷᱟᱱ ᱦᱤᱱᱫᱩ ᱯᱨᱚᱛᱷᱟ ᱞᱮᱠᱟ ᱛᱮᱫᱚ ᱡᱟᱦᱟᱸᱭ ᱠᱩᱲᱤ ᱜᱤᱫᱽᱨᱟᱹ ᱜᱮᱠᱚ ᱞᱟᱜᱟᱣ ᱠᱚ, ᱱᱚᱣᱟ ᱫᱚ ᱟᱠᱚᱣᱟᱜ ᱫᱚ ᱥᱩᱫᱽ ᱜᱮᱛᱟ ᱠᱚᱣᱟ᱾ ᱢᱮᱱᱠᱷᱟᱱ ᱟᱵᱚ ᱠᱷᱮᱨᱣᱟᱲ ᱡᱟᱹᱛᱤ ᱡᱟᱦᱟᱸᱭᱴᱟᱜ ᱠᱟᱱᱟ ᱵᱚᱱ, ᱟᱵᱚ ᱟᱹᱫᱤᱵᱟᱹᱥᱤ ᱭᱟ ᱥᱟᱱᱛᱟᱲ ᱡᱟᱹᱛᱤ ᱡᱟᱦᱟᱸᱭ ᱠᱟᱱᱟ ᱵᱚᱱ, ᱟᱵᱚ ᱫᱚ ᱡᱟᱦᱟᱸᱭ ᱠᱩᱲᱤ ᱜᱤᱫᱽᱨᱟᱹ ᱜᱮ ᱟᱹᱵᱤᱨ ᱞᱟᱜᱟᱣ ᱥᱮ ᱨᱚᱝ ᱞᱟᱜᱟᱣ ᱫᱚ, ᱱᱚᱣᱟ ᱫᱚ ᱚᱥᱩᱫᱽ ᱠᱟᱱ ᱛᱟᱵᱚᱣᱟ᱾ ᱵᱟᱲᱟᱭ ᱠᱟᱜ ᱫᱚᱨᱠᱟᱨ ᱠᱟᱱᱟ᱾ ᱵᱤᱪᱟᱹᱨ ᱨᱮᱱᱟᱜ ᱠᱟᱛᱷᱟ ᱫᱚ ᱤᱧ ᱫᱚ ᱱᱚᱣᱟ ᱜᱤᱧ ᱢᱮᱱᱮᱫ ᱠᱟᱱᱟ, ᱟᱵᱚ ᱵᱟᱡᱟᱨ ᱠᱚᱨᱮ ᱠᱚ ᱰᱮᱨᱟᱣ ᱠᱟᱱ, ᱚᱞ ᱯᱟᱲᱦᱟᱜ ᱠᱟᱛᱮ ᱟᱹᱰᱤ ᱠᱚ ᱞᱟᱦᱟᱣ ᱠᱟᱱ ᱡᱟᱦᱟᱸᱭ ᱡᱟᱦᱟᱸᱭ ᱠᱚ, ᱱᱩᱠᱩ ᱢᱟ ᱟᱨᱦᱚᱸ ᱵᱟᱡᱟᱨ ᱨᱮᱱᱟᱝ ᱟᱨᱦᱚᱸ ᱥᱴᱟᱭᱤᱞ, ᱵᱟᱡᱟᱨ ᱨᱮᱱᱟᱝ ᱥᱴᱟᱭᱤᱞ ᱢᱟᱱᱮ ᱫᱤᱠᱩᱣᱟᱜ ᱦᱳᱞᱤ, ᱦᱤᱱᱫᱩ ᱠᱚᱣᱟᱜ ᱦᱳᱞᱤ ᱭᱟ ᱪᱷᱟᱹᱛᱤᱠ ᱠᱚᱣᱟᱜ ᱦᱳᱞᱤ ᱢᱟᱫᱽᱫᱷᱚᱢ ᱛᱮ ᱵᱚᱞᱮ ᱟᱵᱚᱨᱮᱱ ᱥᱟᱱᱛᱟᱞ ᱠᱩᱲᱤ ᱠᱚᱲᱟ, ᱥᱟᱱᱛᱟᱞ ᱜᱚᱜᱚ ᱥᱮ ᱥᱟᱱᱛᱟᱞ ᱵᱟᱵᱟ ᱠᱚᱦᱚᱸ ᱱᱩᱠᱩ ᱦᱳᱞᱤ ᱠᱚ ᱮᱱᱮᱡᱚᱜ ᱠᱟᱱ ᱛᱟᱵᱚᱣᱟ᱾ ᱟᱫᱚ ᱱᱩᱠᱩ ᱢᱟ ᱤᱧ ᱢᱟᱧ ᱵᱩᱡᱷᱟᱹᱣ ᱠᱮᱭᱟ ᱡᱮ ᱥᱟᱶᱛᱟ ᱵᱟᱭ ᱯᱟᱲᱦᱟᱣ ᱠᱟᱱᱟ, ᱡᱟᱹᱛᱤ ᱥᱟᱶᱛᱟ ᱠᱟᱱᱟᱭ, ᱥᱟᱶᱛᱟ ᱨᱮᱱᱟᱜ ᱟᱹᱨᱤᱪᱟᱹᱞᱤ ᱵᱟᱭ ᱵᱟᱲᱟᱭᱟ, ᱡᱟᱹᱛᱤ ᱥᱟᱶᱛᱟ ᱠᱟᱱᱟᱭ, ᱥᱟᱶᱛᱟ ᱨᱮᱱᱟᱜ ᱱᱟᱜᱟᱢ ᱵᱟᱭ ᱵᱟᱲᱟᱭᱟ, ᱡᱟᱹᱛᱤ ᱥᱟᱶᱛᱟ ᱠᱟᱱᱟᱭ, ᱥᱟᱶᱛᱟ ᱨᱮᱱᱟᱜ ᱨᱟᱭ ᱨᱤᱛ ᱵᱮᱵᱚᱦᱟᱨ ᱵᱟᱭ ᱵᱟᱲᱟᱭᱟ, ᱢᱮᱱᱠᱷᱟᱱ ᱟᱡ ᱫᱚᱭ ᱥᱟᱶᱛᱟ ᱠᱟᱱᱟ᱾ ᱚᱱᱟ ᱢᱮᱱᱛᱮ ᱡᱟᱦᱟᱸ ᱛᱤᱱᱟᱹᱜ ᱜᱮ ᱟᱡᱟᱨ ᱵᱟᱡᱟᱨ ᱨᱮᱠᱚ ᱰᱮᱨᱟᱣ ᱠᱟᱱ ᱨᱮᱦᱚᱸ, ᱡᱟᱦᱟᱸ ᱪᱷᱟᱹᱛᱤᱠ ᱠᱚᱣᱟᱜ ᱠᱟᱛᱷᱟ ᱞᱮᱠᱟᱛᱮ ᱠᱚ ᱪᱟᱞᱟᱜ ᱠᱟᱱ, ᱪᱷᱟᱹᱛᱤᱠ ᱠᱚᱣᱟᱜ ᱛᱤᱦᱤᱧ ᱯᱚᱨᱚᱵᱽ ᱨᱮ, ᱛᱤᱦᱤᱧ ᱡᱩᱫᱤ ᱦᱳᱞᱤ ᱯᱚᱨᱚᱵᱽ ᱨᱮ ᱛᱤᱦᱤᱧ ᱠᱚ ᱢᱟᱱᱟ ᱢᱟᱹᱱᱤᱭᱮᱫ ᱠᱟᱱ, ᱛᱚ ᱤᱧᱟᱹᱜ ᱵᱤᱪᱟᱹᱨ ᱞᱮᱠᱟ ᱫᱚ ᱱᱚᱣᱟ ᱫᱚ ᱜᱚᱞᱚᱛ ᱠᱚ ᱠᱟᱹᱢᱤ ᱠᱟᱱᱟ᱾ ᱟᱨ ᱚᱠᱚᱭᱴᱟᱜ ᱵᱟᱹᱦᱩ ᱵᱤᱴᱤ, ᱜᱚᱜᱚ ᱦᱚᱲ, ᱜᱤᱫᱟᱹᱨ ᱯᱤᱫᱟᱹᱨ ᱠᱚᱦᱚᱸ ᱱᱚᱣᱟ ᱨᱚᱝ ᱟᱹᱵᱤᱨ ᱫᱚ ᱵᱟᱝ ᱞᱟᱜᱟᱣ ᱠᱚ ᱫᱚᱨᱠᱟᱨ ᱠᱟᱱᱟ, ᱭᱟ ᱟᱵᱚ ᱫᱚ ᱱᱚᱣᱟ ᱪᱷᱟᱹᱛᱤᱠ ᱠᱚᱣᱟᱜ ᱱᱚᱣᱟ ᱦᱳᱞᱤ ᱯᱚᱨᱚᱵᱽ ᱨᱮᱫᱚ ᱟᱵᱚ ᱫᱚ ᱯᱚᱨᱚᱵᱚᱜ ᱦᱚᱸ ᱵᱟᱝ ᱞᱟᱹᱠᱛᱤ ᱠᱟᱱᱟ, ᱦᱳᱞᱤ ᱮᱱᱮᱡᱚᱜ ᱵᱟᱝ ᱞᱟᱹᱠᱛᱤ ᱠᱟᱱᱟ᱾ ᱟᱵᱚᱣᱟᱜ ᱫᱚ ᱱᱚᱣᱟ ᱫᱚ ᱥᱟᱶᱛᱟ ᱞᱮᱠᱟ ᱛᱮᱫᱚ ᱠᱚ ᱢᱮᱛᱟᱣᱟᱜ ᱠᱟᱱᱟ ᱱᱚᱣᱟ ᱫᱚ ᱵᱟᱦᱟ᱾ ᱱᱚᱣᱟ ᱟᱵᱚ ᱫᱚ ᱪᱷᱟᱹᱛᱤᱠ ᱞᱮᱠᱟ ᱛᱮᱫᱚ ᱦᱩᱭᱩᱜ ᱠᱟᱱᱟ ᱦᱳᱞᱤ ᱨᱚᱝ, ᱟᱠᱚ ᱠᱚ ᱮᱱᱮᱡᱚᱜᱼᱟ, ᱚᱱᱟᱛᱮ ᱟᱠᱚ ᱫᱚ ᱵᱟᱠᱚ ᱪᱷᱟᱹᱰᱣᱤᱜᱼᱟ᱾ ᱚᱱᱟᱛᱮ ᱟᱵᱚ ᱫᱚ ᱥᱟᱹᱜᱩᱱ ᱯᱮᱨᱮᱡ ᱞᱚᱴᱟ ᱫᱟᱜ ᱛᱮ, ᱥᱟᱹᱜᱩᱱ ᱫᱟᱜ ᱛᱮ ᱟᱵᱚ ᱫᱚ ᱡᱟᱦᱟᱸ ᱵᱚᱱ ᱵᱟᱦᱟ ᱵᱚᱸᱜᱟᱜ ᱠᱟᱱᱟ, ᱵᱟᱦᱟ ᱵᱚᱸᱜᱟ ᱨᱮ ᱟᱵᱚ ᱫᱚ ᱥᱟᱯᱷᱟ ᱥᱟᱹᱯᱷᱤ ᱵᱚᱱ ᱫᱩᱞ ᱡᱚᱝᱟᱱᱟ, ᱜᱟᱱᱚᱜ ᱜᱟᱱᱚᱜ ᱦᱚᱲ᱾ ᱟᱨ ᱡᱟᱦᱟᱸ ᱜᱮ ᱜᱟᱱᱫᱟ ᱠᱟᱪᱨᱟ ᱢᱮᱱᱟᱜᱼᱟ ᱦᱚᱲᱢᱚ ᱨᱮᱱᱟᱝ ᱭᱟ ᱡᱟᱦᱟᱸ ᱨᱮᱱᱟᱝ ᱜᱮ, ᱢᱤᱫ ᱥᱮᱨᱢᱟ ᱨᱮᱱᱟᱜ ᱚᱱᱟ ᱵᱟᱦᱟ ᱫᱟᱜ ᱛᱮ ᱟᱵᱚ ᱫᱚᱵᱚᱱ ᱰᱟᱹᱵᱽᱨᱟᱹ ᱥᱟᱯᱷᱟ ᱠᱚᱣᱟ ᱵᱚᱱ, ᱟᱹᱰᱤ ᱥᱟᱯᱷᱟ ᱥᱟᱹᱯᱷᱤ᱾ ᱛᱚ ᱚᱱᱟ ᱢᱮᱱᱛᱮ ᱱᱤᱛᱚᱝ ᱧᱮᱞᱚᱜ ᱠᱟᱱᱟ ᱱᱚᱝᱠᱟ ᱡᱮ ᱟᱵᱚᱨᱮᱱ ᱥᱟᱱᱛᱟᱞ ᱠᱚᱦᱚᱸ ᱦᱳᱞᱤ ᱠᱚ ᱮᱱᱮᱡᱚᱜ ᱠᱟᱱᱟ, ᱦᱳᱞᱤ ᱮᱱᱮᱡᱚᱜ ᱫᱚᱨᱠᱟᱨ ᱵᱟᱝ ᱠᱟᱱᱟ᱾ ᱟᱨ ᱚᱠᱚᱭᱴᱟᱜ ᱠᱩᱲᱤ ᱜᱤᱫᱽᱨᱟᱹ ᱠᱚᱦᱚᱸ, ᱜᱚᱜᱚ ᱦᱚᱲ ᱠᱚᱦᱚᱸ, ᱚᱠᱚᱭ ᱨᱮᱱ ᱵᱟᱹᱦᱩ ᱵᱤᱴᱤ ᱠᱚᱦᱚᱸ ᱱᱚᱣᱟ ᱨᱚᱝ ᱥᱮ ᱟᱹᱵᱤᱨ ᱞᱟᱜᱟᱣ ᱫᱚ ᱮᱠᱟᱞ ᱢᱟᱱᱟ ᱜᱮᱭᱟ᱾ ᱥᱟᱶᱛᱟ ᱥᱚᱢᱟᱡᱽ ᱨᱮ ᱟᱵᱚᱨᱮᱱ ᱦᱟᱯᱲᱟᱢ ᱯᱩᱨᱩᱫᱷᱩᱞ ᱠᱚ ᱢᱟᱲᱟᱝ ᱵᱤᱪᱟᱹᱨ ᱥᱮ ᱥᱟᱶᱛᱟ ᱥᱚᱢᱟᱡᱽ ᱨᱮᱱᱟᱝ ᱵᱤᱪᱟᱹᱨ ᱟᱹᱨᱤᱪᱟᱹᱞᱤ ᱱᱟᱜᱟᱢᱮ ᱞᱟᱹᱭᱮᱫ ᱠᱟᱱᱟ᱾ ᱟᱵᱚ ᱫᱚ ᱥᱟᱶᱛᱟ ᱥᱚᱢᱟᱡᱽ ᱨᱮ ᱱᱤᱭᱟᱹ ᱠᱟᱛᱷᱟᱭ ᱢᱮᱱᱮᱫ ᱠᱟᱱᱟ, ᱡᱟᱦᱟᱸᱭᱴᱟᱜ ᱠᱩᱲᱤ ᱜᱤᱫᱽᱨᱟᱹ ᱜᱮ ᱡᱩᱫᱤ ᱱᱤᱛ ᱦᱚᱸ ᱚᱱᱟ ᱵᱤᱪᱟᱹᱨ ᱢᱮᱱᱟᱜ ᱜᱮᱭᱟ ᱱᱚᱣᱟ ᱥᱟᱶᱛᱟ ᱨᱮ, ᱟᱨ ᱱᱚᱣᱟ ᱵᱤᱪᱟᱹᱨ ᱫᱚ ᱦᱟᱯᱮᱱ ᱫᱤᱱ ᱞᱟᱹᱜᱤᱫ ᱛᱮᱦᱚᱸ ᱟᱞᱚ ᱟᱫᱚᱜ ᱢᱟ᱾ ᱱᱚᱣᱟ ᱵᱤᱪᱟᱹᱨ ᱢᱮᱱᱟᱜᱼᱟ, ᱡᱟᱦᱟᱸᱭᱴᱟᱜ ᱠᱩᱲᱤ ᱜᱤᱫᱽᱨᱟᱹ ᱜᱮ ᱡᱩᱫᱤ ᱵᱟᱭ ᱠᱩᱥᱤᱭᱟᱜ ᱠᱟᱱ, ᱥᱮ ᱟᱢ ᱵᱟᱭ ᱠᱩᱥᱤᱭᱟᱢ ᱠᱟᱱ, ᱟᱨ ᱢᱤᱫᱴᱮᱱ ᱠᱚᱲᱟ ᱜᱤᱫᱽᱨᱟᱹ ᱡᱩᱫᱤ ᱢᱤᱫᱴᱮᱱ ᱠᱩᱲᱤ ᱜᱤᱫᱽᱨᱟᱹᱭ ᱠᱩᱥᱤ ᱠᱟᱣᱫᱮᱭᱟ, ᱛᱚ ᱩᱱᱤ ᱫᱚ ᱪᱮᱫ ᱮ ᱪᱤᱠᱟᱹᱭᱮᱫᱮ ᱠᱟᱱᱟ? ᱡᱟᱦᱟᱸ ᱥᱤᱸᱫᱩᱨ ᱛᱮᱜᱮ ᱚᱠᱟ ᱫᱚᱠᱚ ᱤᱛᱩᱫ ᱮᱫ ᱠᱚᱣᱟ, ᱤᱛᱩᱫ ᱥᱤᱸᱫᱩᱨ ᱠᱚ ᱢᱮᱛᱟᱣᱟᱜ ᱠᱟᱱᱟ᱾ ᱨᱚᱝ ᱛᱮᱭ ᱤᱛᱩᱫ ᱫᱤ ᱠᱟᱱ ᱢᱚᱞᱚᱝ ᱨᱮ, ᱥᱤᱸᱫᱩᱨ ᱛᱮᱭ ᱤᱛᱩᱫ ᱫᱤ ᱠᱟᱱ ᱢᱚᱞᱚᱝ ᱨᱮ, ᱟᱹᱵᱤᱨ ᱛᱮᱭ ᱤᱛᱩᱫ ᱫᱤ ᱠᱟᱱ ᱢᱚᱞᱚᱝ ᱨᱮ, ᱭᱟ ᱫᱷᱩᱲᱤ ᱛᱮᱭ ᱤᱛᱩᱫ ᱫᱤ ᱠᱟᱱ ᱢᱚᱞᱚᱝ ᱨᱮ, ᱮᱱᱮ ᱠᱷᱟᱱ ᱫᱚ ᱡᱩᱫᱤ ᱩᱱᱤ ᱠᱩᱲᱤ ᱜᱤᱫᱽᱨᱟᱹ ᱡᱩᱫᱤ ᱵᱟᱭ ᱠᱩᱥᱤᱜ ᱠᱟᱱᱟ ᱡᱮ ᱤᱧ ᱱᱩᱭ ᱠᱚᱲᱟ ᱵᱟᱹᱧ ᱠᱩᱥᱤᱭᱟᱭ ᱠᱟᱱᱟ ᱟᱨ ᱱᱩᱭ ᱠᱚᱲᱟ ᱫᱚ ᱤᱧ ᱫᱚ ᱱᱚᱣᱟ ᱱᱚᱣᱟ ᱠᱚ ᱡᱤᱱᱤᱥ ᱛᱮ ᱤᱧ ᱫᱚᱭ ᱤᱛᱩᱫ ᱠᱤᱫᱤᱧᱟ, ᱤᱛᱩᱫ ᱥᱤᱸᱫᱩᱨ ᱠᱤᱫᱤᱧᱟᱭ, ᱮᱱᱮᱠᱷᱟᱱ ᱥᱟᱶᱛᱟ ᱠᱚ ᱡᱟᱨᱣᱟᱜᱼᱟ, ᱥᱟᱶᱛᱟ ᱵᱚᱱ ᱵᱤᱪᱟᱹᱨᱟ᱾ ᱟᱨ ᱥᱟᱶᱛᱟ ᱨᱮᱱᱟᱝ ᱵᱤᱪᱟᱹᱨ ᱨᱮ ᱡᱟᱦᱟᱸ ᱫᱚ ᱟᱵᱚᱣᱟᱜ ᱯᱚᱨᱚᱢᱯᱚᱨᱟ, ᱟᱵᱚᱣᱟᱜ ᱱᱟᱜᱟᱢ ᱨᱮ ᱢᱮᱱᱟᱜᱼᱟ, ᱱᱚᱣᱟᱭ ᱵᱤᱪᱟᱹᱨᱟ ᱱᱚᱣᱟ ᱥᱟᱶᱛᱟ ᱫᱚ, ᱡᱟᱦᱟᱸᱭ ᱠᱩᱲᱤ ᱜᱤᱫᱽᱨᱟᱹ ᱜᱮ ᱟᱢ ᱫᱚ ᱵᱟᱢ ᱤᱛᱩᱫ ᱥᱤᱸᱫᱩᱨ ᱫᱟᱲᱮᱭᱟᱭᱟ ᱡᱟᱦᱟᱱᱟᱜ ᱨᱚᱝ ᱛᱮᱜᱮ, ᱟᱨ ᱡᱩᱫᱤᱢ ᱤᱛᱩᱫ ᱫᱮ ᱠᱟᱱᱟᱢ ᱭᱟᱢ ᱤᱛᱩᱫ ᱠᱟᱫᱮ ᱱᱩᱭ ᱠᱩᱲᱤ ᱜᱤᱫᱽᱨᱟᱹ, ᱛᱚ ᱮᱱᱮᱠᱷᱟᱱ ᱚᱱᱟ ᱤᱛᱩᱫ ᱥᱤᱸᱫᱩᱨ ᱟᱵᱚ ᱯᱷᱮᱲᱟᱣ ᱞᱟᱹᱜᱤᱫ ᱛᱮ, ᱩᱱᱤ ᱠᱩᱲᱤ ᱜᱤᱫᱽᱨᱟᱹ ᱱᱤᱨᱟᱹᱞᱟ ᱰᱟᱺᱜᱩᱣᱟᱹ ᱵᱮᱱᱟᱣᱤ ᱞᱟᱹᱜᱤᱫ ᱛᱮ, ᱩᱱᱤ ᱠᱩᱲᱤ ᱜᱤᱫᱽᱨᱟᱹ ᱡᱟᱦᱟᱸᱭ ᱠᱚᱲᱟᱭ ᱤᱛᱩᱫ ᱟᱠᱟᱫᱮ, ᱪᱷᱟᱹᱰᱣᱤ ᱟᱠᱟᱫᱮᱭᱮ, ᱚᱱᱟ ᱪᱷᱟᱹᱰᱣᱤ ᱪᱟᱵᱟᱭ ᱞᱟᱹᱜᱤᱫ ᱛᱮ ᱟᱵᱚ ᱥᱟᱶᱛᱟ ᱪᱮᱫ ᱵᱚᱱ ᱵᱤᱪᱟᱹᱨᱟ? ᱟᱵᱚᱣᱟᱜ ᱱᱟᱜᱟᱢ ᱨᱮ ᱟᱹᱨᱤᱪᱟᱹᱞᱤ ᱨᱮ ᱪᱮᱫ ᱢᱮᱱᱟᱜᱼᱟ? ᱟᱵᱚᱣᱟᱜ ᱱᱟᱜᱟᱢ ᱟᱨ ᱟᱹᱨᱤᱪᱟᱹᱞᱤ ᱨᱮᱫᱚ ᱱᱤᱭᱟᱹ ᱜᱮ ᱢᱮᱱᱟᱜᱼᱟ ᱡᱮ ᱡᱟᱦᱟᱸᱭ ᱠᱩᱲᱤ ᱜᱤᱫᱽᱨᱟᱹ ᱡᱩᱫᱤ ᱟᱢ ᱡᱚᱵᱚᱨᱡᱚᱥᱛᱤᱢ ᱤᱛᱩᱫ ᱟᱭ ᱠᱟᱱ, ᱡᱩᱫᱤ ᱵᱟᱭ ᱠᱩᱥᱤᱜ ᱠᱟᱱ ᱩᱱᱤ, ᱛᱚ ᱚᱱᱟ ᱤᱛᱩᱫ ᱪᱷᱟᱹᱰᱣᱤ ᱯᱷᱮᱲᱟᱣ ᱞᱟᱹᱜᱤᱫ ᱛᱮ, ᱚᱱᱟ ᱥᱤᱸᱫᱩᱨ ᱩᱱᱤᱭᱟᱜ ᱢᱚᱞᱚᱝ ᱠᱷᱚᱱ ᱪᱟᱵᱟᱣ ᱞᱟᱹᱜᱤᱫ ᱛᱮ ᱟᱵᱚᱣᱟᱜ ᱫᱷᱚᱨᱚᱢ ᱱᱟᱜᱟᱢ ᱨᱮ ᱢᱮᱱᱟᱜᱼᱟ ᱡᱮ ᱢᱚᱬᱮ ᱜᱚᱴᱮᱡ ᱩᱱᱤ ᱧᱩᱛᱩᱢ ᱛᱮ ᱢᱮᱨᱚᱢ ᱠᱚ ᱢᱟᱜᱚᱜᱼᱟ, ᱵᱟᱝᱠᱷᱟᱱ ᱮᱭᱟᱭᱴᱤ ᱠᱚ ᱢᱟᱜᱚᱜᱼᱟ, ᱯᱟᱸᱪ ᱥᱟᱛᱴᱤ ᱢᱮᱨᱚᱢ ᱵᱚᱱ ᱢᱟᱜ ᱠᱚᱣᱟ, ᱛᱚᱵᱮ ᱟᱹᱱᱤᱡ ᱩᱱᱤ ᱱᱤᱨᱟᱹᱞᱟ ᱦᱚᱲᱢᱚ ᱩᱱᱤ ᱠᱩᱲᱤ ᱜᱤᱫᱽᱨᱟᱹᱣᱟᱜ ᱟᱨᱦᱚᱸ, ᱢᱟᱱᱮ ᱡᱟᱦᱟᱸ ᱟᱪᱷᱩᱛ ᱠᱟᱱ ᱛᱟᱭ, ᱚᱱᱟ ᱡᱤᱱᱤᱥ ᱟᱵᱚ ᱵᱚᱱ, ᱢᱟᱱᱮ ᱱᱤᱨᱟᱹᱞᱟ ᱛᱮᱵᱚᱱ ᱩᱭᱦᱟᱹᱨᱟ᱾ ᱥᱟᱶᱛᱟ ᱨᱮᱱᱟᱝ ᱵᱤᱪᱟᱹᱨ ᱫᱚ ᱱᱚᱣᱟ ᱠᱟᱱᱟ᱾ ᱛᱚ ᱛᱤᱦᱤᱧ ᱟᱵᱚ ᱱᱟᱜᱟᱢ ᱨᱮ, ᱥᱟᱶᱛᱟ ᱨᱮ, ᱟᱹᱨᱤᱪᱟᱹᱞᱤ ᱨᱮ, ᱥᱟᱱᱛᱟᱞ ᱥᱚᱢᱟᱡᱽ ᱨᱮ ᱡᱩᱫᱤ ᱱᱚᱣᱟ ᱠᱟᱛᱷᱟ ᱢᱮᱱᱟᱜᱼᱟ, ᱫᱷᱚᱨᱚᱢ ᱯᱨᱚᱵᱚᱪᱚᱱ, ᱫᱷᱚᱨᱚᱢ ᱵᱤᱱᱛᱤ ᱨᱮ ᱱᱚᱣᱟ ᱢᱮᱱᱟᱜᱼᱟ, ᱡᱟᱦᱟᱸᱭ ᱠᱩᱲᱤ ᱜᱤᱫᱽᱨᱟᱹ ᱡᱩᱫᱤ ᱟᱢᱮᱢ ᱞᱟᱜᱟᱣᱟᱭ ᱠᱟᱱ ᱨᱚᱝ ᱠᱚ, ᱡᱩᱫᱤ ᱤᱛᱩᱫ ᱥᱤᱸᱫᱩᱨ ᱠᱟᱛᱮ ᱡᱩᱫᱤ ᱩᱱᱤᱢ ᱪᱷᱟᱹᱰᱣᱤ ᱤᱫᱤ ᱠᱟᱱᱟ, ᱛᱚ ᱚᱱᱟ ᱨᱚᱝ ᱯᱷᱮᱲᱟᱣ ᱛᱟᱭ ᱞᱟᱹᱜᱤᱫ, ᱚᱱᱟ ᱪᱷᱟᱹᱰᱣᱤ ᱪᱟᱵᱟᱭ ᱛᱟᱭ ᱞᱟᱹᱜᱤᱫ ᱛᱮ ᱟᱵᱚ ᱯᱟᱸᱪ ᱥᱟᱛᱴᱤ ᱢᱮᱨᱚᱢ ᱢᱟᱜ ᱦᱩᱭᱩᱜ ᱠᱟᱱ ᱛᱟᱵᱚᱣᱟ, ᱟᱵᱚ ᱢᱟᱨᱟᱝ ᱵᱩᱨᱩ, ᱡᱟᱦᱮᱨ ᱟᱭᱳ, ᱟᱨᱦᱚᱸ ᱪᱤᱞᱤ ᱪᱤᱞᱤ ᱠᱚ ᱟᱵᱚᱨᱮᱱ ᱫᱮᱵᱟᱜᱚᱱ ᱢᱮᱱᱟᱜ ᱠᱚᱣᱟ, ᱱᱩᱠᱩ ᱠᱚ ᱧᱩᱛᱩᱢ ᱛᱮ᱾ ᱛᱚ ᱮᱱᱮᱠᱷᱟᱱ ᱥᱟᱶᱛᱟ ᱨᱮᱱᱟᱝ ᱵᱤᱪᱟᱹᱨ ᱫᱚ ᱟᱢ ᱠᱩᱲᱤ ᱜᱤᱫᱽᱨᱟᱹ, ᱡᱟᱦᱟᱸᱭ ᱠᱩᱲᱤ ᱜᱤᱫᱽᱨᱟᱹ ᱜᱮ ᱵᱟᱢ ᱞᱟᱜᱟᱣ ᱫᱟᱲᱮᱭᱟᱭᱟ ᱢᱚᱞᱚᱝ ᱨᱮ, ᱟᱹᱵᱤᱨ ᱠᱟᱱ, ᱨᱚᱝ ᱠᱟᱱ, ᱫᱷᱩᱲᱤ ᱠᱟᱱ, ᱥᱤᱸᱫᱩᱨ ᱠᱟᱱ᱾ ᱛᱚ ᱟᱨ ᱱᱚᱣᱟ ᱦᱳᱞᱤ ᱯᱚᱨᱚᱵᱽ ᱨᱮᱢᱟ ᱡᱚᱛᱚ ᱠᱩᱲᱤ ᱜᱤᱫᱽᱨᱟᱹ, ᱵᱟᱹᱦᱩ ᱠᱟᱱ, ᱵᱤᱴᱤ ᱠᱟᱱ, ᱜᱚᱜᱚ ᱦᱚᱲ ᱠᱟᱱ, ᱡᱚᱛᱚ ᱠᱚ ᱞᱟᱜᱟᱣ ᱟᱠᱚ ᱠᱟᱱᱟ᱾ ᱛᱚ ᱚᱠᱟ ᱞᱮᱠᱟ ᱠᱟᱛᱮ ᱟᱵᱚ ᱥᱟᱶᱛᱟ ᱫᱚᱵᱚᱱ ᱞᱟᱜᱟᱣᱟ, ᱥᱮ ᱚᱠᱟ ᱞᱮᱠᱟ ᱠᱟᱛᱮ ᱟᱵᱚ ᱥᱟᱱᱛᱟᱞ ᱫᱚ ᱜᱚᱜᱚ ᱦᱚᱲᱟᱜ ᱵᱚᱦᱚᱜ ᱨᱮ ᱱᱚᱣᱟ ᱫᱤᱠᱩ ᱠᱚᱣᱟᱜ ᱦᱳᱞᱤ ᱯᱚᱨᱚᱵᱽ ᱨᱮᱱᱟᱝ ᱨᱚᱝ ᱟᱹᱵᱤᱨ ᱥᱮ ᱥᱤᱸᱫᱩᱨ ᱞᱮᱠᱟᱱᱟᱜ ᱜᱚᱜᱚ ᱦᱚᱲ ᱫᱚ ᱚᱠᱟ ᱞᱮᱠᱟ ᱨᱮᱵᱚᱱ ᱚᱪᱚᱜ ᱟᱠᱚᱣᱟ, ᱥᱮ ᱚᱠᱟ ᱞᱮᱠᱟ ᱨᱮᱵᱚᱱ ᱞᱟᱜᱟᱣ ᱟᱠᱚᱣᱟ? ᱚᱱᱟ ᱢᱮᱱᱛᱮ ᱱᱚᱣᱟ ᱫᱚ ᱜᱟᱞᱟᱛ ᱠᱟᱱᱟ᱾ ᱟᱨ ᱱᱚᱣᱟ ᱜᱟᱞᱟᱛ ᱡᱤᱱᱤᱥ ᱫᱚ ᱟᱵᱚ ᱫᱚ ᱵᱟᱵᱚᱱ ᱯᱨᱚᱭᱳᱜᱽ ᱢᱟ᱾ ᱟᱵᱚ ᱫᱚ ᱦᱳᱞᱤ ᱵᱚᱫᱚᱞ ᱛᱮ ᱵᱟᱦᱟ ᱵᱚᱱ ᱮᱱᱮᱡᱚᱜ ᱢᱟ, ᱫᱟᱜ ᱛᱮᱵᱚᱱ ᱮᱱᱮᱡᱚᱜ ᱢᱟ, ᱱᱤᱨᱟᱹᱞᱟ ᱥᱟᱯᱷᱟ ᱢᱚᱱᱮ ᱛᱮᱵᱚᱱ ᱮᱱᱮᱡᱚᱜ ᱢᱟ᱾ ᱮᱱᱛᱮ ᱨᱮᱦᱚᱸ ᱱᱚᱣᱟ ᱪᱷᱟᱹᱛᱤᱠᱟᱜ, ᱦᱤᱱᱫᱩᱣᱟᱫᱤᱭᱟᱜ, ᱫᱤᱠᱩᱣᱟᱜ ᱵᱟᱦᱟ ᱯᱚᱨᱚᱵᱽ ᱨᱮᱫᱚ ᱪᱟᱦᱮ ᱚᱞ ᱯᱟᱲᱦᱟᱜ ᱦᱚᱲ ᱵᱟᱡᱟᱨ ᱨᱮ, ᱪᱟᱦᱮ ᱥᱩᱫᱩ ᱟᱛᱳ ᱨᱮᱱ ᱦᱚᱲ, ᱟᱵᱚ ᱫᱚ ᱮᱠᱟᱞ ᱟᱨ ᱮᱠᱟᱞ ᱦᱳᱞᱤ ᱯᱚᱨᱚᱵᱽ ᱫᱚ ᱢᱟᱱᱟ ᱜᱮᱭᱟ, ᱵᱟᱝ ᱢᱟᱱᱟᱣ ᱫᱚᱨᱠᱟᱨ ᱠᱟᱱᱟ᱾ ᱚᱱᱟ ᱢᱮᱱᱛᱮ ᱟᱵᱚᱣᱟᱜ ᱫᱤᱥᱚᱢ ᱭᱩᱴᱩᱵᱽ ᱪᱮᱱᱮᱞ ᱯᱟᱦᱴᱟ ᱥᱮᱫ ᱠᱷᱚᱱ ᱛᱤᱦᱤᱧ ᱜᱚᱴᱟ ᱫᱤᱥᱚᱢ ᱨᱮᱱ ᱦᱚᱲ ᱛᱤᱦᱤᱧ ᱤᱧ ᱱᱚᱣᱟ ᱦᱳᱞᱤ ᱫᱚᱵᱚᱱ ᱢᱟᱱᱟᱣᱟ ᱥᱮ ᱵᱟᱵᱚᱱ ᱢᱟᱱᱟᱣᱟ, ᱟᱵᱚ ᱥᱟᱱᱛᱟᱞ ᱠᱚ, ᱟᱹᱫᱤᱵᱟᱹᱥᱤ ᱠᱚ, ᱱᱚᱣᱟ ᱨᱮᱱᱟᱝ ᱵᱤᱪᱟᱹᱨᱤᱧ ᱫᱚᱦᱚᱣᱟᱜ ᱵᱚᱣᱟ᱾ ᱟᱫᱚ ᱥᱟᱶᱛᱟ ᱥᱚᱢᱟᱡᱽ ᱨᱮ ᱡᱟᱦᱟᱸᱴᱟᱜ ᱟᱹᱥᱞᱤ ᱠᱟᱛᱷᱟ ᱠᱟᱱ ᱟᱨ ᱵᱤᱪᱟᱹᱨ ᱨᱮᱱᱟᱝ ᱠᱟᱛᱷᱟ ᱠᱟᱱ, ᱱᱚᱣᱟ ᱵᱤᱪᱟᱹᱨ ᱨᱮᱱᱟᱝ ᱠᱟᱛᱷᱟ ᱫᱚ ᱠᱩᱲᱤ ᱜᱤᱫᱽᱨᱟᱹ ᱫᱚ ᱚᱠᱚᱭᱴᱟᱜ ᱦᱚᱸ ᱨᱚᱝ ᱟᱹᱵᱤᱨ ᱵᱟᱢ ᱞᱟᱜᱟᱣ ᱫᱟᱲᱮᱭᱟᱭ ᱠᱷᱟᱹᱛᱤᱨ ᱛᱮ ᱟᱵᱚᱣᱟᱜ ᱵᱤᱪᱟᱹᱨ ᱢᱮᱱᱟᱜ ᱛᱟᱵᱚᱣᱟ, ᱤᱛᱩᱫ ᱥᱤᱸᱫᱩᱨ ᱨᱮ ᱯᱟᱸᱪ ᱥᱟᱛᱴᱤ ᱢᱮᱨᱚᱢ ᱞᱟᱜᱟᱜᱼᱟ, ᱛᱚᱵᱮ ᱜᱮ ᱩᱱᱤ ᱠᱩᱲᱤ ᱜᱤᱫᱽᱨᱟᱹᱭ ᱱᱤᱨᱟᱹᱞᱟ ᱨᱩᱣᱟᱹᱲᱚᱜᱼᱟ᱾ ᱚᱱᱠᱟ ᱜᱮ ᱦᱳᱞᱤ ᱮᱱᱮᱡ ᱫᱚ ᱠᱟᱱᱟ, ᱡᱮ ᱡᱟᱦᱟᱸᱭᱴᱟᱜ ᱠᱩᱲᱤ ᱜᱤᱫᱽᱨᱟᱹᱢ ᱞᱟᱜᱟᱣᱟᱭ ᱠᱷᱟᱡ, ᱛᱟᱨ ᱢᱟᱱᱮᱢ ᱪᱷᱟᱹᱰᱣᱤᱭᱮᱫᱮ ᱠᱟᱱᱟᱭᱮᱢ᱾ ᱟᱫᱚ ᱚᱱᱟ ᱤᱭᱟᱹᱛᱮ ᱱᱤᱨᱟᱹᱞᱟ ᱦᱚᱲᱢᱚ ᱪᱮᱫᱟᱜ ᱮᱢ ᱵᱟᱹᱲᱤᱡ ᱛᱟᱭᱟ? ᱡᱟᱦᱟᱸᱭ ᱵᱟᱝ ᱡᱟᱦᱟᱸᱭᱟᱜ ᱜᱷᱟᱨᱚᱸᱡᱽ ᱨᱮᱱ ᱢᱤᱫ ᱫᱤᱱ ᱦᱤᱞᱳᱜ ᱵᱟᱹᱦᱩ ᱵᱤᱴᱤᱭ ᱵᱮᱱᱟᱜᱼᱟ᱾ ᱚᱱᱟ ᱢᱮᱱᱛᱮ ᱥᱟᱶᱛᱟ ᱫᱚ ᱢᱮᱱᱮᱫ ᱠᱟᱱᱟ, ᱦᱳᱞᱤ ᱮᱱᱮᱡ ᱫᱚ ᱟᱵᱚᱣᱟᱜ ᱫᱚ ᱵᱟᱝ ᱠᱟᱱᱟ ᱟᱨ ᱵᱟᱵᱚᱱ ᱮᱱᱮᱡᱚᱜ ᱢᱟ᱾ ᱟᱫᱚ ᱱᱤᱭᱟᱹ ᱜᱮ ᱤᱧ ᱜᱚᱴᱟ ᱫᱤᱥᱚᱢ ᱨᱮᱱ ᱦᱚᱲ ᱛᱮᱦᱮᱧ ᱤᱧ ᱥᱟᱸᱫᱮᱥ ᱤᱧ ᱞᱟᱹᱭ ᱠᱟᱛᱮ ᱤᱧ ᱟᱸᱡᱚᱢᱟᱫ ᱵᱚᱣᱟ, ᱦᱳᱞᱤ ᱟᱞᱚᱵᱚᱱ ᱢᱟᱱᱟᱣ ᱢᱟ, ᱟᱞᱚᱵᱚᱱ ᱮᱱᱮᱡᱚᱜ ᱢᱟ᱾ ᱟᱵᱚ ᱫᱚ ᱩᱱᱠᱩ ᱡᱟᱹᱛᱤ ᱠᱷᱚᱡ ᱫᱚ ᱡᱚᱛᱚ ᱜᱮ ᱵᱷᱮᱜᱟᱨ ᱜᱮᱛᱟ ᱵᱚᱣᱟ ᱟᱨ ᱟᱵᱚᱣᱟᱜ ᱫᱚ ᱱᱚᱣᱟ ᱫᱚ ᱵᱟᱝ ᱠᱟᱱᱟ᱾ ᱚᱱᱟ ᱢᱮᱱᱛᱮ ᱛᱮᱦᱮᱧᱟᱜ ᱴᱚᱯᱤᱠᱥ ᱤᱧ ᱱᱚᱰᱮᱧ ᱪᱟᱵᱟᱭᱮᱫ ᱠᱟᱱᱟ᱾ ᱢᱟ ᱥᱟᱱᱟᱢ ᱠᱚ ᱡᱚᱦᱟᱨ᱾